ᱞᱟᱹᱭᱟᱢ ᱠᱟᱱᱟᱞᱤᱧ᱾ ᱪᱮᱫ ᱵᱮᱱ ᱞᱟᱹᱭᱟᱹᱧ ᱠᱟᱱᱟ? ᱢᱮᱱᱫᱟᱞᱤᱧ ᱱᱚᱝᱠᱟ ᱠᱟᱹᱢᱤ ᱢᱮ, ᱨᱮᱭᱟᱲ ᱜᱮ ᱨᱚᱲ ᱢᱮ, ᱟᱹᱲᱭᱟᱹ ᱜᱮ ᱞᱟᱸᱫᱟᱭ ᱢᱮ᱾ ᱠᱟᱹᱢᱤ ᱜᱮᱛᱚ ᱵᱟᱵᱮᱱ ᱩᱫᱩᱜ ᱟᱹᱫᱤᱧᱟ, ᱪᱮᱫ ᱫᱚᱧ ᱠᱟᱹᱢᱤᱭᱟ? ᱢᱚᱡᱽ ᱠᱚᱨᱮ ᱵᱷᱟᱜᱮ᱾ ᱟᱫᱚ ᱦᱚᱞᱟ ᱦᱤᱡᱩᱜ ᱢᱮᱭᱟ᱾ ᱦᱚᱞᱟ ᱫᱚ ᱩᱠᱩᱨ ᱵᱮᱱ ᱢᱮᱱ ᱞᱮᱫᱟ ᱡᱮ ᱦᱚᱞᱟ ᱦᱤᱡᱩᱜ? ᱯᱷᱳᱱᱟᱢ ᱠᱟᱱᱟᱞᱤᱧ, ᱯᱷᱳᱱ ᱜᱮ ᱵᱟᱢ ᱯᱷᱳᱱ ᱞᱮᱫᱟ᱾ ᱫᱚᱢᱮ ᱤᱭᱟᱹ, ᱦᱮᱸ, ᱞᱤᱧ᱾ ᱫᱟᱛᱚᱢ ᱢᱮᱱᱟᱜ᱾ ᱟᱹᱞᱤᱧ ᱜᱮ᱾ ᱢᱩᱜᱟᱨ ᱪᱷᱟᱲᱟ ᱵᱟᱝ ᱠᱟᱱᱟ᱾ ᱢᱩᱜᱟᱨ ᱫᱟᱢ ᱜᱮᱛᱚ᱾ ᱜᱚᱞᱟ ᱫᱷᱟᱨᱮ ᱠᱟᱴᱠᱚᱢ᱾ ᱵᱟᱝ, ᱟᱹᱫᱤᱵᱟᱹᱥᱤ ᱠᱚ᱾ ᱡᱟᱦᱟᱸᱭ ᱜᱮ ᱧᱮᱞ ᱧᱟᱢ ᱠᱚ, ᱩᱱᱠᱩ ᱜᱮ ᱥᱟᱵ ᱠᱚᱣᱟ᱾ ᱩᱢᱩᱞ ᱪᱩᱢᱩᱞ ᱮᱠᱷᱮᱱ ᱫᱟᱨᱮ ᱩᱢᱩᱞ, ᱨᱟᱹᱥᱠᱟᱹ ᱛᱮ ᱪᱩᱢᱩᱞ ᱪᱩᱢᱩᱞ ᱮᱠᱷᱮᱱ ᱫᱟᱨᱮ ᱩᱢᱩᱞ, ᱮᱠᱷᱮᱱ ᱫᱟᱨᱮ ᱩᱢᱩᱞ ᱟᱞᱮ ᱵᱟᱵᱟ ᱥᱟᱠᱮ᱾ ᱢᱟ᱾ ᱩᱢᱩᱞ ᱮᱠᱷᱮᱱ ᱫᱟᱨᱮ ᱩᱢᱩᱞ, ᱨᱟᱹᱥᱠᱟᱹ ᱛᱮ ᱪᱩᱢᱩᱞ ᱪᱩᱢᱩᱞ ᱮᱠᱷᱮᱱ ᱫᱟᱨᱮ ᱩᱢᱩᱞ, ᱮᱠᱷᱮᱱ ᱫᱟᱨᱮ ᱩᱢᱩᱞ ᱟᱞᱮ ᱵᱟᱵᱟ ᱥᱟᱠᱮ᱾ ᱵᱤᱲᱤ ᱵᱤᱲᱤ ᱠᱤᱱᱟᱨᱤ ᱵᱤᱲᱤ ᱵᱤ, ᱠᱟᱴᱠᱚᱢ ᱟᱨᱤ ᱵᱤᱲᱤ ᱠᱤᱱᱟᱨᱤ ᱵᱤᱲᱤ ᱵᱤ, ᱠᱤᱱᱟᱨᱤ ᱵᱤᱲᱤ ᱵᱤ ᱫᱟᱞᱮ ᱵᱟᱵᱟ ᱥᱟᱠᱮ᱾ ᱠᱟᱴᱠᱚᱢ ᱟᱨᱤ ᱵᱤᱲᱤ ᱵᱤᱲᱤ ᱠᱤᱱᱟᱨᱤ ᱵᱤᱲᱤ ᱵᱤ, ᱠᱟᱴᱠᱚᱢ ᱟᱨᱤ ᱵᱤᱲᱤ ᱠᱤᱱᱟᱨᱤ ᱵᱤᱲᱤ ᱵᱤ, ᱠᱤᱱᱟᱨᱤ ᱵᱤᱲᱤ ᱵᱤᱲᱟᱞᱮ ᱵᱟᱦᱟ ᱥᱟᱠᱮ᱾ ᱠᱷᱟᱛᱲᱟ ᱱᱮᱸᱫᱮ ᱰᱟᱝᱟ ᱵᱟᱵᱮᱨ ᱛᱮᱠᱚ ᱵᱮᱨᱮᱫ, ᱠᱷᱟᱛᱲᱟ ᱱᱮᱸᱫᱮ ᱰᱟᱝ ᱵᱟᱵᱮᱨ ᱛᱮᱠᱚ ᱵᱮᱨᱮᱫ, ᱜᱚᱲᱚᱢ ᱠᱚᱲᱟ ᱛᱟᱠᱚ ᱵᱤᱱ ᱰᱟᱝᱟ ᱵᱟᱵᱮᱨ ᱛᱮᱠᱚ ᱦᱮᱡ ᱥᱮᱴᱮᱨ ᱟᱠᱟᱱ᱾ ᱤᱭᱟᱹᱜ ᱠᱟᱱᱟ᱾ ᱟᱫᱚᱭ ᱵᱤᱡᱚᱜ ᱠᱟᱱ ᱵᱟᱠᱷᱟᱱ ᱫᱚ᱾ ᱟᱫᱚ ᱜᱚᱲᱚᱢ ᱠᱚᱲᱟ ᱛᱟᱠᱚ ᱧᱮᱞ᱾ ᱠᱷᱟᱛᱲᱟ ᱱᱮᱸᱫᱮ ᱰᱟᱝ ᱵᱟᱵᱮᱨ ᱛᱮᱠᱚ ᱵᱮᱨᱮᱫ, ᱠᱷᱟᱛᱲᱟ ᱱᱮᱸᱫᱮ ᱰᱟᱝ ᱵᱟᱵᱮᱨ ᱛᱮᱠᱚ ᱵᱮᱨᱮᱫ, ᱜᱚᱲᱚᱢ ᱠᱚᱲᱟ ᱛᱟᱠᱚ ᱵᱤᱱ ᱰᱟᱝ ᱵᱟᱵᱮᱨ ᱛᱮᱠᱚ ᱦᱮᱡ ᱥᱮᱴᱮᱨ ᱟᱠᱟᱱ᱾ ᱯᱷᱳᱴᱳᱭᱮᱫ ᱞᱟᱝᱟᱭ ᱱᱟ᱾ ᱯᱷᱳᱴᱳ ᱦᱚᱪᱚ᱾ ᱟᱞᱟᱝᱟᱜ ᱰᱟᱴᱟ ᱵᱟᱭ ᱧᱮᱞ ᱠᱟᱫᱟ, ᱵᱩᱲᱦᱤ ᱰᱟᱴᱟ᱾ ᱪᱮᱫ ᱮᱢ ᱯᱷᱳᱴᱳᱭᱮᱫ ᱞᱮᱭᱟ? ᱤᱛᱤᱞ ᱤᱛᱤᱞ ᱦᱚᱲ ᱯᱷᱳᱴᱳ ᱠᱚᱢ, ᱵᱩᱲᱦᱤ ᱦᱚᱲ ᱫᱚ ᱪᱮᱫ ᱮᱢ ᱯᱷᱳᱴᱳᱭᱮᱭᱟ? ᱦᱮᱸ, ᱤᱛᱤᱞ ᱤᱛᱤᱞ ᱦᱚᱲ ᱠᱷᱟᱡ ᱮᱢ ᱠᱚᱭᱚᱜ ᱟᱭᱟ ᱢᱚᱡᱽ ᱜᱮ, ᱨᱚᱲ ᱟᱭᱟᱢ, ᱞᱟᱸᱫᱟ ᱟᱭᱟᱢ᱾ ᱟᱹᱞᱤᱧ ᱯᱷᱳᱴᱳ ᱠᱟᱛᱮ ᱪᱮᱫ ᱦᱩᱭᱩᱜ?